ᱳᱰᱤᱥᱟ ᱨᱤᱱ ᱡᱟᱛᱨᱟ ᱯᱟᱹᱴᱤᱭᱟᱜ ᱵᱮᱝᱜᱚᱞ ᱨᱮ ᱥᱮᱱ ᱠᱟᱛᱮ ᱜᱩᱱᱰᱟᱜᱟᱨᱫᱤ᱾ ᱢᱤᱫᱴᱟᱝ ᱥᱟᱱᱛᱟᱲᱤ ᱨᱤᱯᱳᱨᱴᱚᱨ ᱪᱮᱛᱟᱱ ᱨᱮ ᱡᱳᱨᱫᱟᱨ ᱦᱟᱢᱞᱟ ᱠᱚ ᱦᱟᱢᱞᱟ ᱟᱠᱟᱫᱼᱟ᱾ 5 ᱢᱟᱦᱟ ᱦᱩᱭᱮᱱ ᱜᱮᱭᱟ᱾ ᱢᱤᱫᱴᱟᱝ ᱥᱟᱱᱛᱟᱲᱤ ᱨᱤᱯᱳᱨᱴᱚᱨ, ᱡᱟᱦᱟᱸ ᱫᱚ ᱫᱚ ᱦᱳᱞ ᱱᱤᱭᱩᱡᱽ ᱢᱮᱱᱛᱮ ᱱᱤᱭᱩᱡᱽ ᱛᱟᱭ ᱢᱮᱱᱟᱜᱼᱟ, ᱯᱷᱮᱥᱵᱩᱠ ᱯᱮᱡᱽ ᱛᱟᱭ ᱢᱮᱱᱟᱜᱼᱟ, ᱩᱱᱤᱜᱮ ᱚᱱᱟ ᱡᱟᱛᱨᱟ ᱯᱟᱹᱴᱤ ᱨᱤᱱ ᱠᱚᱲᱟ ᱠᱚ ᱪᱮ ᱡᱟᱛᱨᱟ ᱴᱤᱢ ᱨᱤᱱ ᱡᱟᱦᱟᱸᱭ ᱢᱩᱠᱷᱤᱭᱟᱹ ᱢᱮᱱᱟᱜ ᱠᱚᱣᱟ, ᱩᱱᱠᱩ ᱠᱚ ᱛᱤᱱᱟᱹᱜ ᱜᱟᱱ ᱠᱚᱴᱷᱤᱱ ᱠᱩᱥᱪᱮᱱ ᱮ ᱠᱩᱞᱤ ᱞᱮᱫ ᱠᱚᱣᱟ, ᱡᱟᱦᱟᱸ ᱨᱮᱱᱟᱝ ᱛᱮᱞᱟ ᱵᱟᱝ ᱠᱚ ᱮᱢ ᱫᱟᱲᱮᱭᱟᱜ ᱛᱟᱦᱮᱸᱫ ᱟᱨ ᱠᱚ ᱨᱟᱹᱜᱤᱭᱮᱱᱟ, ᱩᱞᱴᱟᱹ ᱟᱡ ᱪᱮᱛᱟᱱ ᱨᱮ ᱦᱟᱢᱞᱟ ᱠᱮᱜᱼᱟ ᱠᱚ ᱪᱮ ᱫᱟᱞ ᱛᱚᱞ ᱠᱮᱫᱮᱭᱟ ᱠᱚ, ᱡᱟᱦᱟᱸ ᱨᱮᱱᱟᱝ FIR ᱦᱚᱸ ᱛᱷᱟᱱᱟ ᱨᱮ ᱦᱩᱭ ᱟᱠᱟᱱ ᱜᱮᱭᱟ᱾ ᱱᱚᱣᱟ ᱜᱷᱚᱴᱚᱱᱟ ᱜᱷᱚᱴᱟᱣ ᱟᱠᱟᱱᱟ ᱯᱚᱥᱪᱤᱢ ᱵᱚᱨᱫᱷᱚᱢᱟᱱ ᱨᱮᱱᱟᱝ ᱯᱟᱱᱰᱚᱵᱮᱥᱣᱚᱨ ᱛᱷᱟᱱᱟ ᱚᱱᱛᱚᱨᱜᱚᱛ ᱦᱚᱴᱟᱰᱤ ᱟᱹᱛᱩ ᱨᱮ᱾ ᱱᱚᱣᱟ ᱦᱚᱴᱟᱰᱤ ᱟᱹᱛᱩ ᱨᱮ ᱚᱱᱟ ᱟᱹᱛᱩ ᱨᱤᱱ ᱢᱟᱹᱡᱷᱤ ᱵᱟᱵᱟ ᱦᱚᱛᱮᱡ ᱛᱮ ᱪᱮ ᱚᱱᱟ ᱟᱹᱛᱩ ᱨᱤᱱ ᱩᱱᱠᱩ ᱠᱚᱢᱤᱴ ᱠᱚᱲᱟ ᱦᱚᱛᱮᱡ ᱛᱮ ᱚᱱᱟ ᱡᱟᱛᱨᱟ ᱦᱩᱭᱩᱜ ᱠᱟᱱ ᱛᱟᱦᱮᱸᱫ, ᱡᱟᱦᱟᱸ ᱫᱚ ᱳᱰᱤᱥᱟ ᱠᱷᱚᱱ ᱢᱤᱫ ᱡᱟᱛᱨᱟᱭ ᱥᱮᱱ ᱞᱮᱱᱟ, ᱞᱤᱴᱟᱹ ᱜᱚᱸᱥᱟᱭ ᱡᱟᱛᱨᱟ᱾ ᱛᱤᱨᱤᱝ ᱯᱟᱥᱴᱟ ᱨᱮ ᱱᱩᱭᱟᱜ ᱚᱯᱷᱤᱥ ᱠᱚ ᱢᱮᱱᱟᱜᱼᱟ, ᱛᱤᱨᱤᱝ ᱯᱟᱥᱴᱟ ᱨᱤᱱ ᱢᱮᱱᱟᱜ ᱟᱠᱟᱫ ᱠᱚᱣᱟ ᱵᱤᱥᱛᱤ ᱠᱟᱛᱮ ᱱᱚᱣᱟ ᱡᱟᱛᱨᱟ ᱨᱮ, ᱟᱨ ᱩᱱᱠᱩ ᱜᱮᱠᱚ ᱥᱮᱱ ᱞᱮᱱᱟ ᱱᱚᱣᱟ ᱦᱚᱴᱟᱰᱤ ᱟᱹᱛᱩ ᱵᱮᱝᱜᱚᱞ ᱨᱮ᱾ ᱢᱮᱱᱠᱷᱟᱱ ᱱᱚᱰᱮ ᱜᱮ ᱫᱚ ᱦᱳᱞ ᱱᱤᱭᱩᱡᱽ ᱨᱤᱱ ᱫᱮᱵᱫᱟᱥ ᱥᱚᱨᱮᱱ, ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱫᱮᱵᱫᱟᱥ ᱥᱚᱨᱮᱱ, ᱚᱱᱟ ᱟᱹᱛᱩ ᱨᱤᱱ ᱠᱚᱢᱤᱴ ᱠᱚᱲᱟ ᱠᱚᱠᱚ ᱦᱚᱦᱚᱣᱟᱫᱮ ᱛᱟᱦᱮᱸ ᱫᱚ ᱟᱞᱮᱭᱟᱜ ᱡᱟᱛᱨᱟ ᱠᱚᱵᱷᱚᱨ ᱢᱮ ᱢᱮᱱᱛᱮ᱾ ᱢᱮᱱᱠᱷᱟᱱ ᱫᱮᱵᱫᱟᱥ ᱥᱚᱨᱮᱱ ᱥᱮᱱ ᱠᱟᱛᱮ ᱚᱱᱟ ᱟᱹᱛᱩ ᱨᱤᱱ ᱢᱟᱹᱡᱷᱤ ᱵᱟᱵᱟᱣᱟᱜ ᱢᱟᱲᱟᱝ ᱤᱱᱴᱟᱨᱵᱷᱤᱭᱩ ᱤᱫᱤᱭᱮᱜᱼᱟ ᱪᱮ ᱵᱟᱭᱤᱴ ᱮ ᱤᱫᱤᱭᱮᱜᱼᱟ᱾ ᱢᱟᱹᱡᱷᱤ ᱵᱟᱵᱟ ᱠᱩᱞᱤᱭᱮ ᱠᱟᱱᱟᱭ, ᱱᱚᱝᱠᱟ ᱢᱤᱫ ᱮᱠᱡᱟᱢ ᱪᱟᱹᱞᱩ ᱟᱠᱟᱱ ᱚᱠᱛᱚ ᱨᱮ ᱟᱯᱮ ᱡᱩᱫᱤ ᱡᱟᱛᱨᱟᱭᱮᱜᱼᱟ ᱯᱮ, ᱟᱯᱮ ᱟᱹᱛᱩ ᱨᱤᱱ ᱚᱞᱚᱜ ᱜᱤᱫᱽᱨᱟᱹ ᱴᱷᱮᱱ ᱪᱮᱫ ᱯᱨᱚᱵᱷᱟᱵᱽ ᱧᱩᱨᱩᱜ ᱠᱟᱱᱟ? ᱟᱯᱮ ᱟᱹᱛᱩ ᱨᱤᱱ ᱡᱟᱦᱟᱸᱭ ᱮᱠᱡᱟᱢ ᱠᱚ ᱮᱢᱮᱜᱼᱟ ᱜᱤᱫᱽᱨᱟᱹ ᱠᱚ, ᱩᱱᱠᱩ ᱴᱷᱮᱱ ᱪᱮᱫ ᱧᱩᱨᱩᱜ ᱠᱟᱱᱟ? ᱱᱚᱣᱟ ᱫᱚ ᱵᱮᱥ ᱦᱩᱭᱩᱜ ᱠᱟᱱᱟ ᱪᱮ ᱵᱟᱹᱲᱤᱡ ᱦᱩᱭᱩᱜ ᱠᱟᱱᱟ? ᱢᱟᱹᱡᱷᱤ ᱵᱟᱵᱟ ᱚᱸᱰᱮ ᱱᱤᱡᱮ ᱥᱣᱤᱠᱟᱨᱮᱜᱼᱟᱭ ᱫᱚ ᱵᱟᱹᱲᱤᱡ ᱦᱩᱭᱩᱜ ᱠᱟᱱᱟ ᱢᱮᱱᱛᱮ᱾ ᱡᱩᱫᱤ ᱵᱟᱹᱲᱤᱡ ᱦᱩᱭᱩᱜ ᱠᱟᱱᱟ, ᱢᱟᱹᱡᱷᱤ ᱵᱟᱵᱟᱭ ᱥᱣᱤᱠᱟᱨᱮᱜᱼᱟ, ᱮᱱᱠᱷᱟᱱ ᱫᱚ ᱚᱠᱟ ᱞᱮᱠᱟᱨᱮ ᱚᱱᱟ ᱡᱟᱦᱮᱨ, ᱢᱟᱱᱮ ᱚᱱᱟ ᱡᱟᱛᱨᱟᱭ ᱟᱭᱳᱡᱚᱱ ᱠᱮᱜᱼᱟ, ᱚᱱᱟ ᱡᱟᱛᱨᱟᱭ ᱠᱚᱨᱟᱣ ᱦᱚᱪᱚᱣᱟᱫᱟ? ᱮᱴᱟᱜ ᱰᱮᱴ ᱨᱮᱦᱚᱸ ᱦᱩᱭ ᱫᱟᱲᱮ ᱠᱚᱜ ᱜᱮᱭᱟ ᱦᱩᱱᱟᱹᱝ᱾ ᱢᱮᱱᱠᱷᱟᱱ ᱢᱟᱹᱡᱷᱤ ᱵᱟᱵᱟᱭ ᱥᱣᱤᱠᱟᱨᱮᱜᱼᱟ᱾ ᱚᱱᱠᱟᱜᱮ ᱟᱨᱦᱚᱸ ᱠᱚᱴᱷᱤᱱ ᱥᱟᱣᱟᱞᱮ ᱠᱩᱞᱤ ᱞᱮᱫᱮᱭᱟ ᱢᱟᱹᱡᱷᱤ ᱵᱟᱵᱟ, ᱡᱟᱦᱟᱸ ᱨᱮᱱᱟᱝ ᱛᱮᱞᱟ ᱵᱟᱭ ᱮᱢ ᱫᱟᱲᱮᱭᱟᱜ ᱛᱟᱦᱮᱸ ᱫᱚ᱾ ᱡᱟᱛᱨᱟ ᱯᱟᱹᱴᱤ ᱨᱤᱱ ᱡᱟᱦᱟᱸᱭ ᱢᱩᱠᱷᱤᱭᱟᱹ ᱢᱮᱱᱟᱜ ᱟᱠᱟᱫᱮᱭᱟ, ᱢᱮᱱᱫᱚ ᱩᱱᱤ ᱦᱚᱸᱭ ᱠᱩᱞᱤ ᱞᱮ ᱠᱟᱱ ᱛᱟᱦᱮᱸ ᱫᱚ, ᱩᱱᱤᱭᱟᱜ ᱦᱚᱸ ᱵᱟᱭᱤᱴ ᱮ ᱦᱟᱛᱟᱣᱮᱫ ᱛᱟᱦᱮᱸᱫ᱾ ᱢᱮᱱᱠᱷᱟᱱ ᱩᱱᱤ ᱴᱷᱮᱱ ᱦᱚᱸ ᱛᱤᱱᱟᱹᱜ ᱜᱟᱱ ᱠᱚᱴᱷᱤᱱ ᱥᱟᱣᱟᱞᱮ ᱫᱚᱦᱚ ᱞᱮᱜᱼᱟ, ᱠᱚᱴᱷᱤᱱ ᱠᱩᱥᱪᱮᱱ ᱮ ᱫᱚᱦᱚ ᱞᱮᱜᱼᱟ, ᱡᱟᱦᱟᱸ ᱨᱮᱱᱟᱝ ᱛᱮᱞᱟ ᱩᱱᱤ ᱡᱟᱛᱨᱟ ᱯᱟᱹᱴᱤ ᱨᱤᱱ ᱢᱩᱠᱷᱤᱭᱟᱹ ᱦᱚᱸ ᱵᱟᱭ ᱮᱢ ᱫᱟᱲᱮᱭᱟᱜ ᱛᱟᱦᱮᱸ ᱫᱚ, ᱡᱟᱦᱟᱸᱭ ᱩᱱᱤ ᱱᱤᱛᱚᱝ ᱥᱠᱨᱤᱱ ᱨᱮᱯᱮ ᱧᱮᱞᱮ ᱠᱟᱱᱟ, ᱠᱩᱲᱤ ᱞᱮᱠᱟᱭ ᱥᱩᱫ ᱟᱠᱟᱱᱟ᱾ ᱢᱮᱱᱫᱚ ᱩᱱᱤ ᱦᱚᱸ ᱟᱡᱟᱜ ᱠᱩᱠᱞᱤ ᱨᱮᱱᱟᱝ ᱛᱮᱞᱟ ᱵᱟᱭ ᱮᱢ ᱫᱟᱲᱮᱭᱟᱜ ᱛᱟᱦᱮᱸ ᱫᱚ᱾ ᱛᱮᱞᱟ ᱵᱟᱭ ᱮᱢ ᱫᱟᱲᱮᱭᱟᱜ ᱠᱷᱟᱱ ᱫᱚ ᱩᱞᱴᱟᱹ ᱟᱡ ᱪᱮᱛᱟᱱ ᱨᱮ ᱥᱮᱛᱟ ᱞᱮᱠᱟ ᱠᱚ ᱦᱟᱢᱞᱟ ᱠᱮᱜᱼᱟ᱾ ᱥᱮᱛᱟ ᱞᱮᱠᱟ ᱦᱟᱢᱞᱟ ᱠᱟᱛᱮᱫ ᱢᱳᱵᱟᱭᱤᱞ ᱠᱚᱠᱚ ᱨᱟᱹᱯᱩᱫ ᱠᱮᱜᱼᱟ, ᱢᱟᱭᱤᱠ ᱠᱚᱠᱚ ᱨᱮᱡ ᱠᱮᱫ ᱠᱚᱣᱟ, ᱟᱹᱰᱤ ᱟᱭᱢᱟ ᱟᱹᱰᱤ ᱥᱚᱠᱛᱚ ᱠᱚ ᱫᱟᱞ ᱠᱮᱫ ᱠᱚᱣᱟ᱾ ᱤᱱᱟᱹ ᱛᱟᱭᱚᱢ ᱛᱷᱟᱱᱟ ᱨᱮᱦᱚᱸ ᱩᱱᱠᱩᱣᱟᱜ ᱧᱩᱛᱩᱢ ᱛᱮ FIR ᱦᱩᱭ ᱟᱠᱟᱱᱟ᱾ ᱦᱩᱭᱛᱚ ᱦᱤᱡᱩᱜ ᱠᱟᱱ ᱥᱚᱢᱚᱭ ᱨᱮ ᱱᱩᱠᱩ ᱠᱚ ᱟᱨᱮᱥᱴᱚᱜᱼᱟ᱾ ᱢᱮᱱᱠᱷᱟᱱ ᱱᱚᱰᱮ ᱠᱩᱠᱞᱤ ᱨᱮᱱᱟᱝ ᱡᱩᱫᱤ ᱛᱮᱞᱟ ᱵᱟᱭ ᱮᱢ ᱫᱟᱲᱮᱭᱟᱜ ᱠᱟᱱᱟ ᱩᱱᱤ ᱡᱟᱛᱨᱟ ᱴᱤᱢ ᱨᱮᱱ ᱢᱮᱱᱮᱡᱚᱨ ᱪᱮ ᱩᱱᱤ ᱢᱟᱹᱡᱷᱤ ᱵᱟᱵᱟ, ᱢᱮᱱᱠᱷᱟᱱ ᱟᱢᱟᱜ ᱛᱮ ᱠᱩᱠᱞᱤ ᱨᱮᱱᱟᱝ ᱛᱮᱞᱟ ᱤᱧ ᱵᱟᱹᱧ ᱮᱢᱚᱜᱼᱟ, ᱱᱚᱣᱟ ᱟᱡ ᱮ ᱢᱮᱱ ᱫᱟᱲᱮᱭᱟᱜᱼᱟ᱾ ᱪᱮ ᱟᱢᱟᱜ ᱠᱩᱠᱞᱤ ᱵᱟᱹᱲᱤᱡ ᱜᱮᱭᱟ, ᱪᱮ ᱟᱢᱟᱜ ᱠᱩᱠᱞᱤ ᱵᱟᱭ ᱵᱮᱥᱟ, ᱱᱚᱣᱟ ᱠᱩᱠᱞᱤ ᱛᱟᱢ ᱫᱚ ᱵᱟᱹᱲᱤᱡ ᱜᱮᱭᱟ, ᱚᱱᱟ ᱟᱢᱮᱢ ᱢᱮᱱ ᱫᱟᱲᱮᱭᱟᱜᱼᱟ᱾ ᱢᱮᱱᱠᱷᱟᱱ ᱫᱟᱞ ᱛᱚᱞ ᱪᱮᱛᱟᱱ ᱨᱮ ᱳᱰᱤᱥᱟ ᱠᱷᱚᱱ ᱡᱟᱛᱨᱟ ᱫᱮᱠᱷᱟᱣ ᱞᱟᱹᱜᱤᱫ ᱮᱢ ᱥᱮᱱ ᱟᱠᱟᱱᱟ ᱵᱮᱝᱜᱚᱞ, ᱟᱨ ᱚᱸᱰᱮ ᱫᱟᱞ ᱛᱚᱞ ᱜᱩᱱᱰᱟ ᱜᱟᱨᱫᱤ ᱠᱟᱛᱮᱢ ᱨᱩᱣᱟᱹᱲᱟ, ᱱᱚᱣᱟ ᱛᱤᱱᱟᱹᱝ ᱴᱷᱤᱠ ᱦᱩᱭᱩᱜ ᱠᱟᱱᱟ? ᱢᱤᱫ ᱦᱚᱲ ᱡᱩᱫᱤ ᱠᱩᱠᱞᱤ ᱫᱚᱦᱚᱭᱮᱜᱼᱟᱭ, ᱢᱤᱫᱴᱟᱝ ᱨᱤᱯᱳᱨᱴᱚᱨ ᱠᱟᱱᱟᱭ, ᱠᱩᱠᱞᱤ ᱫᱚᱦᱚᱭᱮᱜᱼᱟᱭ, ᱩᱱᱤ ᱨᱮᱱᱟᱝ ᱛᱮᱞᱟ ᱵᱟᱝ ᱠᱚ ᱮᱢ ᱫᱟᱲᱮᱭᱟᱜ ᱠᱟᱱᱟ ᱱᱮᱛᱟ ᱢᱚᱱᱛᱨᱤ ᱠᱚ, ᱢᱟᱨᱟᱝ ᱢᱟᱨᱟᱝ ᱦᱚᱲ ᱠᱚ᱾ ᱢᱮᱱᱠᱷᱟᱱ ᱵᱟᱝ ᱠᱚ ᱮᱢᱮᱫ ᱠᱷᱟᱱ ᱩᱱᱠᱩ ᱵᱟᱠᱚ ᱫᱟᱞᱮᱫ ᱠᱚᱣᱟ, ᱵᱟᱠᱚ ᱛᱚᱞᱮᱫ ᱠᱚᱣᱟ᱾ ᱩᱱᱠᱩ ᱠᱚ ᱟᱠᱚᱣᱟᱜ ᱠᱚᱥᱪᱮᱱ ᱨᱮᱱᱟᱝ ᱛᱮᱞᱟ ᱵᱟᱝ ᱠᱚ ᱮᱢᱮᱜᱼᱟ, ᱟᱵᱷᱚᱭᱮᱰ ᱠᱟᱜ ᱠᱟᱱᱟ ᱠᱚ᱾ ᱟᱯᱮ ᱚᱸᱰᱮ ᱯᱮ ᱟᱵᱷᱚᱭᱮᱰ ᱫᱟᱲᱮᱭᱟᱫᱟ, ᱢᱮᱱᱠᱷᱟᱱ ᱱᱩᱠᱩ ᱵᱟᱝ ᱠᱚ ᱟᱵᱷᱚᱭᱮᱰ ᱟᱠᱟᱫ᱾ ᱩᱞᱴᱟᱹ ᱟᱡ ᱪᱮᱛᱟᱱ ᱨᱮᱠᱚ ᱫᱟᱞ ᱛᱚᱞ ᱟᱠᱟᱫ, ᱵᱚᱱᱫ ᱠᱮᱜᱼᱟ, ᱡᱟᱦᱟᱸ ᱞᱮᱠᱟ ᱫᱮᱵᱫᱟᱥ ᱥᱚᱨᱮᱱᱮ ᱠᱷᱩᱞᱟᱥᱟ ᱟᱠᱟᱫ ᱫᱚ, ᱜᱟᱹᱰᱤ ᱛᱮᱠᱚ ᱪᱟᱯᱟᱣ ᱜᱚᱡ ᱠᱚᱣᱟ, ᱨᱮᱛᱮᱱ ᱜᱚᱡ ᱠᱚᱣᱟ ᱠᱚ ᱜᱟᱹᱰᱤ ᱪᱟᱠᱟ ᱢᱟᱲᱟᱝ ᱨᱮ ᱤᱭᱟᱹ ᱠᱟᱛᱮᱫ, ᱱᱚᱝᱠᱟ ᱚᱱᱠᱟᱱ ᱥᱛᱷᱤᱛᱤ ᱵᱮᱱᱟᱣ ᱞᱮᱱᱟ᱾ ᱢᱮᱱᱫᱚ 40-50 ᱢᱤᱫᱴᱟᱝ ᱵᱷᱤᱲ, ᱚᱱᱟ ᱟᱹᱛᱩ ᱨᱮᱱ ᱠᱚᱢᱤᱴᱤ ᱟᱨ ᱡᱟᱛᱨᱟ ᱠᱚᱲᱟ ᱢᱮᱥᱟ ᱠᱟᱛᱮᱫ ᱵᱟᱨᱭᱟ ᱯᱮ ᱦᱚᱲ ᱨᱤᱯᱳᱨᱴᱚᱨ ᱪᱮᱛᱟᱱ ᱨᱮ ᱡᱩᱫᱤ ᱱᱚᱝᱠᱟ ᱠᱚ ᱦᱟᱢᱞᱟᱭᱟ, ᱢᱮᱱᱠᱷᱟᱱ ᱱᱚᱣᱟ ᱛᱤᱱᱟᱹᱝ ᱴᱷᱤᱠ ᱦᱩᱭᱩᱜ ᱠᱟᱱᱟ? ᱡᱟᱛᱨᱟ ᱠᱟᱛᱮᱫ ᱟᱵᱚ ᱵᱚ ᱵᱟᱲᱟᱭ ᱟᱠᱟᱫ ᱜᱮᱭᱟ ᱥᱚᱢᱟᱡᱽ ᱨᱮ ᱪᱮᱫ ᱤᱯᱷᱮᱠᱴ ᱧᱩᱨᱩᱜ ᱠᱟᱱᱟ, ᱥᱚᱢᱟᱡᱽ ᱨᱮ ᱪᱮᱫ ᱯᱨᱚᱵᱷᱟᱵᱽ ᱧᱩᱨᱩᱜ ᱠᱟᱱᱟ᱾ ᱡᱟᱛᱨᱟ ᱠᱚᱨᱟᱣ ᱠᱟᱛᱮᱫ ᱟᱵᱚ ᱱᱚᱣᱟ ᱵᱚ ᱵᱟᱲᱟᱭ ᱟᱠᱟᱫ ᱜᱮᱭᱟ ᱵᱮᱥ ᱴᱷᱤᱠ, ᱱᱚᱣᱟ ᱞᱟᱹᱭ ᱵᱟᱝ ᱫᱚᱨᱠᱟᱨ᱾ ᱡᱟᱦᱟᱸ ᱡᱟᱛᱨᱟ ᱨᱮᱜᱮ ᱪᱟᱞᱟᱜ ᱢᱮ, ᱵᱩᱞ ᱢᱟᱛᱟᱞ ᱠᱚᱠᱚ ᱜᱩᱲᱫᱟᱹᱣ ᱠᱚᱣᱟ᱾ ᱡᱟᱦᱟᱸ ᱡᱟᱛᱨᱟ ᱨᱮᱜᱮ ᱪᱟᱞᱟᱜ ᱢᱮ, ᱦᱟᱺᱰᱤ ᱵᱷᱟᱹᱴᱤ ᱜᱮ ᱯᱮᱨᱮᱡ ᱠᱚᱜᱼᱟ, ᱢᱚᱫᱩᱣᱟᱹ ᱢᱟᱛᱟᱞ ᱠᱚᱜᱮ ᱠᱚ ᱰᱷᱮᱨ ᱠᱚᱜᱼᱟ᱾ ᱚᱱᱟ ᱡᱟᱛᱨᱟ ᱨᱮ ᱡᱩᱫᱤ ᱢᱤᱫᱴᱟᱝ ᱠᱩᱲᱤ ᱜᱤᱫᱟᱹᱨ ᱦᱚᱸᱭ ᱪᱟᱞᱟᱜᱼᱟ, ᱢᱮᱱᱠᱷᱟᱱ ᱚᱸᱰᱮ ᱟᱡ ᱥᱮᱯᱷ ᱵᱟᱭ ᱯᱷᱤᱞᱟ, ᱦᱟᱱᱛᱮ ᱱᱟᱛᱮ ᱠᱷᱚᱱ ᱠᱚᱢᱮᱱᱴ ᱮ ᱧᱟᱢᱟ ᱥᱟᱨᱟ ᱜᱷᱟᱹᱲᱤᱡ᱾ ᱱᱚᱝᱠᱟ ᱡᱟᱛᱨᱟ ᱦᱩᱭᱩᱜ ᱠᱟᱱᱟ᱾ ᱤᱧ ᱫᱚ ᱵᱟᱹᱧ ᱢᱮᱱᱮᱫᱼᱟ ᱡᱟᱛᱨᱟ ᱟᱞᱚ ᱦᱩᱭᱩᱜ ᱫᱚᱨᱠᱟᱨ, ᱠᱤᱱᱛᱩ ᱡᱟᱛᱨᱟ ᱦᱩᱭᱩᱜ ᱫᱚᱨᱠᱟᱨ ᱜᱮ, ᱦᱚᱲ ᱠᱚ ᱮᱱᱴᱟᱨᱴᱮᱱᱢᱮᱱᱴᱚᱜ ᱢᱟ᱾ ᱢᱮᱱᱠᱷᱟᱱ ᱚᱱᱠᱟᱱ ᱡᱟᱛᱨᱟ ᱫᱚ ᱵᱟᱭ ᱫᱚᱨᱠᱟᱨ ᱠᱟᱱᱟ, ᱡᱟᱦᱟᱸ ᱡᱟᱛᱨᱟ ᱨᱮ ᱟᱵᱚᱨᱮᱱ ᱠᱩᱲᱤ ᱜᱤᱫᱽᱨᱟᱹ ᱠᱚᱢᱮᱱᱴ ᱠᱚᱣᱟ ᱠᱚ, ᱟᱵᱚᱨᱮᱱ ᱠᱩᱲᱤ ᱜᱤᱫᱽᱨᱟᱹ ᱥᱟᱞᱟᱜ ᱵᱮᱵᱟᱹᱲᱤᱡ ᱵᱮᱵᱚᱦᱟᱨ ᱦᱩᱭᱩᱜᱼᱟ᱾ ᱱᱚᱝᱠᱟᱱ ᱡᱟᱛᱨᱟ ᱵᱟᱭ ᱫᱚᱨᱠᱟᱨ ᱠᱟᱱᱟ, ᱡᱟᱦᱟᱸ ᱡᱟᱛᱨᱟ ᱨᱮ ᱢᱩᱫᱩᱣᱟᱹ ᱢᱟᱛᱟᱞ ᱠᱚ ᱰᱷᱮᱨᱚᱜ ᱠᱟᱱᱟ, ᱵᱩᱞ ᱵᱷᱩᱛᱟᱹᱲ ᱠᱟᱛᱮᱫ ᱠᱚ ᱜᱤᱛᱤᱡ ᱵᱟᱲᱟ ᱠᱚᱜ ᱠᱟᱱᱟ, ᱱᱚᱝᱠᱟᱱ ᱡᱟᱛᱨᱟ ᱫᱚ ᱵᱟᱭ ᱫᱚᱨᱠᱟᱨ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮᱫ ᱜᱮ ᱡᱩᱫᱤ ᱢᱤᱫᱴᱟᱝ ᱨᱤᱯᱳᱨᱴᱚᱨ ᱡᱟᱛᱨᱟ ᱯᱟᱨᱴᱤ ᱪᱮᱛᱟᱱ ᱨᱮ ᱪᱮ ᱡᱟᱛᱨᱟ ᱨᱮᱱ ᱢᱩᱠᱷᱤᱭᱟᱹ ᱡᱟᱦᱟᱸᱭ ᱢᱮᱱᱟᱜ ᱟᱠᱟᱫᱮᱭᱟ ᱩᱱᱤ ᱪᱮᱛᱟᱱ ᱨᱮ ᱠᱩᱠᱞᱤ ᱫᱚᱦᱚᱭᱮᱫᱟᱭ, ᱢᱮᱱᱠᱷᱟᱱ ᱩᱱᱤ ᱨᱟᱹᱜᱤᱜ ᱠᱟᱱᱟᱭ ᱪᱮᱫᱟᱜ? ᱢᱟᱹᱡᱷᱤ ᱵᱟᱵᱟ ᱱᱟᱛᱮ ᱚᱱᱟ ᱟᱹᱛᱩ ᱨᱮᱱ, ᱦᱚᱴᱟᱰᱤ ᱟᱹᱛᱩ ᱨᱮᱱ ᱢᱟᱹᱡᱷᱤ ᱵᱟᱵᱟᱭ ᱥᱣᱤᱠᱟᱨᱮᱜᱼᱟ ᱫᱚ ᱱᱚᱣᱟ ᱵᱟᱹᱲᱤᱡ ᱞᱮ ᱠᱟᱹᱢᱤ ᱟᱠᱟᱫᱼᱟ ᱢᱮᱱᱛᱮ᱾ ᱢᱮᱱᱠᱷᱟᱱ ᱱᱩᱠᱩ ᱵᱟᱠᱚ ᱥᱣᱤᱠᱟᱨᱮᱜᱼᱟ ᱫᱚ ᱱᱚᱣᱟ ᱵᱟᱹᱲᱤᱡ ᱦᱩᱭᱩᱜ ᱠᱟᱱᱟ ᱪᱮ ᱵᱮᱥ ᱦᱩᱭᱩᱜ ᱠᱟᱱᱟ ᱢᱮᱱᱛᱮ᱾ ᱱᱚᱣᱟ ᱳᱰᱤᱥᱟ ᱠᱷᱚᱱ ᱡᱟᱛᱨᱟ ᱯᱟᱨᱴᱤ ᱥᱮᱱ ᱠᱟᱛᱮ ᱵᱮᱝᱜᱚᱞ ᱨᱮ ᱜᱩᱱᱰᱟᱜᱟᱨᱫᱤ ᱟᱨ ᱚᱸᱰᱮ ᱨᱤᱱ ᱠᱚᱢᱤᱴ ᱠᱚᱲᱟ ᱠᱚᱣᱟᱜ ᱜᱩᱱᱰᱟᱜᱟᱨᱫᱤ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾